ᱥᱟᱱᱟᱢ ᱠᱚ ᱡᱚᱦᱟᱨ᱾ ᱱᱚᱣᱟ ᱛᱮᱦᱮᱧᱟᱜ ᱱᱟᱣᱟ ᱵᱷᱤᱰᱤᱭᱳ ᱨᱮ ᱟᱨ ᱢᱤᱫ ᱫᱷᱚᱢ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸᱭ ᱠᱚ ᱫᱤᱞᱞᱤ ᱨᱮ ᱢᱮᱱᱟᱜ ᱯᱮ ᱛᱟᱵᱚᱱᱟ, ᱛᱚ ᱱᱚᱰᱮ ᱯᱮ ᱵᱟᱲᱟᱭ ᱜᱮᱭᱟ, ᱢᱮᱴᱨᱳ ᱛᱮ ᱴᱨᱟᱵᱷᱮᱞ ᱜᱮ ᱟᱹᱰᱤ ᱵᱚᱞᱮ ᱥᱚᱥᱛᱟ ᱧᱚᱜ ᱟᱹᱭᱠᱟᱹᱜᱼᱟ᱾ ᱛᱚ ᱛᱮᱦᱮᱧᱟᱜ ᱵᱷᱤᱰᱤᱭᱳ ᱨᱮᱫᱚᱧ ᱞᱟᱹᱭ ᱵᱚᱱᱟ ᱱᱚᱣᱟ ᱢᱮᱴᱨᱳ ᱠᱟᱨᱰ ᱡᱟᱦᱟᱸ ᱠᱟᱱᱟ, ᱱᱚᱣᱟ ᱢᱮᱴᱨᱳ ᱠᱟᱨᱰ ᱪᱮᱫ ᱞᱮᱠᱟ ᱵᱚᱱ ᱨᱤᱪᱟᱨᱡᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱫᱚᱧ ᱞᱟᱹᱭ ᱵᱚᱱᱟ᱾ ᱛᱚ ᱵᱤᱱᱟᱹ ᱵᱤᱞᱚᱢ ᱠᱟᱛᱮ ᱛᱚ ᱵᱷᱤᱰᱤᱭᱳ ᱵᱚᱱ ᱥᱴᱟᱨᱴ ᱞᱮᱜᱮ᱾ ᱱᱚᱰᱮ ᱯᱷᱳᱱ ᱯᱮ ᱵᱚᱱ ᱠᱷᱩᱞᱟᱹᱣᱟ᱾ ᱯᱷᱳᱱ ᱯᱮ ᱠᱷᱩᱞᱟᱹᱣ ᱠᱟᱛᱮ ᱱᱚᱰᱮ ᱥᱠᱨᱚᱞ ᱟᱵᱚᱱ᱾ ᱚᱠᱟ ᱥᱮᱫ ᱨᱮ ᱦᱮᱱᱟᱜᱼᱟ? ᱱᱚᱜᱼᱚᱭ ᱱᱚᱰᱮ ᱢᱮᱴᱨᱳ ᱡᱟᱦᱟᱸ ᱧᱮᱞ ᱧᱟᱢᱚᱜ ᱠᱟᱱᱟ, ᱢᱮᱴᱨᱳᱥ, ᱚᱸᱰᱮ ᱵᱚᱱ ᱠᱞᱤᱠᱟ᱾ ᱤᱱᱟᱹ ᱵᱟᱫ ᱱᱚᱰᱮ ᱥᱤᱞᱮᱠᱴ ᱦᱩᱭᱩᱜᱼᱟ ᱚᱠᱟᱴᱟᱜ ᱢᱮᱴᱨᱳ᱾ ᱱᱚᱰᱮᱧ ᱥᱤᱞᱮᱠᱴ ᱫᱟ ᱫᱤᱞᱞᱤ ᱢᱮᱴᱨᱳ᱾ ᱫᱤᱞᱞᱤ ᱢᱮᱴᱨᱳ ᱱᱚᱜᱼᱚᱭ ᱱᱚᱝᱠᱟ ᱦᱮᱡ ᱮᱱᱟ᱾ ᱤᱱᱟᱹ ᱵᱟᱫ ᱱᱚᱰᱮ ᱚᱠᱟᱴᱟᱜ ᱵᱚᱞᱮ ᱪᱮᱫ ᱮᱢ ᱪᱤᱠᱟᱹᱭᱟ, ᱛᱚ ᱱᱚᱰᱮ ᱠᱷᱚᱡ ᱤᱧ ᱫᱚ ᱢᱮᱴᱨᱳ ᱠᱟᱨᱰ ᱡᱟᱦᱟᱸ ᱠᱟᱱᱟ ᱚᱱᱟᱧ ᱨᱤᱪᱟᱨᱡᱟ᱾ ᱛᱚ ᱱᱚᱰᱮᱧ ᱠᱞᱤᱠᱟ ᱨᱤᱪᱟᱨᱡᱽ ᱢᱮᱴᱨᱳ ᱠᱟᱨᱰ ᱨᱮ᱾ ᱛᱚ ᱱᱚᱰᱮ ᱮᱢ ᱦᱩᱭᱩᱜᱼᱟ ᱢᱮᱴᱨᱳ ᱠᱟᱨᱰ ᱱᱟᱢᱵᱟᱨ᱾ ᱛᱚ ᱱᱚᱰᱮᱧ ᱮᱢ ᱫᱟ ᱢᱮᱴᱨᱳ ᱠᱟᱨᱰ ᱱᱚᱢᱵᱚᱨ᱾ ᱢᱮᱴᱨᱳ ᱠᱟᱨᱰ ᱱᱚᱢᱵᱚᱨ ᱤᱧ ᱮᱢ ᱠᱮᱫᱟ᱾ ᱤᱱᱟᱹ ᱵᱟᱫ ᱱᱚᱰᱮ ᱧᱩᱛᱩᱢ ᱦᱚᱸᱯᱮ ᱮᱢ ᱫᱟᱲᱮᱭᱟᱜᱼᱟ, ᱟᱨ ᱵᱟᱠᱷᱟᱡ ᱵᱟᱝ ᱮᱢ ᱨᱮᱦᱚᱸ ᱠᱳᱭ ᱫᱤᱠᱠᱟᱛ ᱵᱟᱝ ᱠᱟᱱᱟ᱾ ᱛᱚ ᱱᱚᱰᱮ ᱞᱟᱹᱭ ᱫᱟ ᱠᱤ ᱚᱞᱨᱮᱰᱤ ᱱᱚᱣᱟ ᱨᱤᱧ ᱮᱰ ᱠᱟᱫ ᱛᱟᱦᱮᱱᱟ, ᱚᱱᱟᱛᱮ ᱱᱚᱣᱟ ᱨᱟᱠᱟᱵ ᱮᱱᱟ᱾ ᱛᱚ ᱪᱮᱫ ᱦᱚᱸ ᱵᱟᱝ, ᱱᱚᱰᱮ ᱵᱚᱱ ᱳᱠᱮᱭᱟ᱾ ᱤᱱᱟᱹ ᱵᱟᱫ ᱥᱤᱞᱮᱠᱴ ᱦᱩᱭᱩᱜᱼᱟ ᱛᱤᱱᱟᱹᱜ ᱨᱮᱭᱟᱜ ᱮᱢ ᱨᱤᱪᱟᱨᱡᱟ᱾ ᱛᱚ ᱱᱚᱰᱮ 100 ᱨᱮᱭᱟᱜ ᱤᱧ ᱨᱤᱪᱟᱨᱡᱟ᱾ ᱤᱱᱟᱹ ᱵᱟᱫ ᱚᱱᱟ ᱥᱤᱞᱮᱠᱴ ᱠᱟᱛᱮ ᱱᱚᱰᱮ ᱵᱚᱱ ᱠᱞᱤᱠᱟ ᱯᱨᱚᱥᱤᱰ ᱴᱩ ᱯᱮ᱾ ᱚᱸᱰᱮ ᱠᱞᱤᱠ ᱞᱮᱠᱷᱟᱡ ᱜᱮ ᱱᱚᱜᱼᱚᱭ ᱱᱚᱝᱠᱟ ᱚᱯᱥᱮᱱ ᱦᱤᱡᱩᱜᱼᱟ ᱟᱨ ᱯᱮᱢᱮᱱᱴ ᱞᱟᱹᱜᱤᱫ ᱦᱤᱡᱩᱜᱼᱟ᱾ ᱛᱚ ᱱᱚᱰᱮ ᱮᱠᱟᱣᱩᱱᱴ ᱥᱤᱞᱮᱠᱴ ᱠᱟᱛᱮ ᱯᱮᱢᱮᱱᱴ ᱟᱹᱧ᱾ ᱛᱚ ᱱᱚᱰᱮ ᱯᱤᱱ ᱱᱚᱢᱵᱚᱨ ᱮᱢ ᱦᱩᱭᱩᱜᱼᱟ᱾ ᱯᱤᱱ ᱱᱚᱢᱵᱚᱨ ᱮᱢ ᱠᱟᱛᱮ ᱥᱟᱵᱢᱤᱴ ᱞᱮᱠᱷᱟᱱ ᱱᱚᱰᱮ ᱨᱤᱪᱟᱨᱡᱚᱜ ᱛᱤᱧᱟᱹ᱾ ᱱᱚᱰᱮ ᱜᱟᱛᱮ ᱠᱚ ᱥᱟᱠᱥᱮᱥᱯᱷᱩᱞᱤ ᱨᱤᱪᱟᱨᱡᱽ ᱮᱱ ᱛᱤᱧᱟᱹ ᱤᱧᱟᱹᱜ ᱢᱮᱴᱨᱳ ᱠᱟᱨᱰ᱾ ᱟᱨ ᱜᱟᱛᱮ ᱠᱚ, ᱡᱟᱦᱟᱸᱭ ᱠᱚ ᱱᱚᱣᱟ ᱢᱮᱴᱨᱳ ᱠᱟᱨᱰ ᱦᱟᱛᱟᱣ ᱯᱮ ᱢᱮᱱᱟ, ᱫᱤᱞᱞᱤ ᱨᱮ ᱡᱟᱦᱟᱸᱭ ᱠᱚ ᱢᱮᱱᱟᱜ ᱯᱮᱭᱟ ᱟᱨ ᱢᱮᱴᱨᱳ ᱠᱟᱨᱰ ᱦᱟᱛᱟᱣ ᱯᱮ ᱧᱟᱢᱟ, ᱛᱚ ᱱᱚᱣᱟ ᱢᱮᱴᱨᱳ ᱠᱟᱨᱰ ᱫᱚ ᱚᱱᱟ ᱢᱮᱴᱨᱳ ᱥᱴᱮᱥᱚᱱ ᱨᱮᱜᱮ ᱧᱟᱢᱚᱜᱼᱟ᱾ ᱟᱨ ᱱᱚᱣᱟ ᱢᱤᱫ ᱫᱚᱢ ᱦᱟᱛᱟᱣ ᱞᱮᱠᱷᱟᱡ ᱛᱚ ᱱᱚᱣᱟ ᱨᱮᱜᱮ ᱨᱤᱪᱟᱨᱡᱽ ᱦᱩᱭᱩᱜᱼᱟ᱾ ᱱᱚᱣᱟ ᱨᱮᱜᱮ ᱨᱤᱪᱟᱨᱡᱽ ᱠᱟᱛᱮ ᱱᱚᱣᱟ ᱴᱨᱟᱵᱷᱮᱞ ᱦᱩᱭᱩᱜᱼᱟ᱾ ᱴᱤᱠᱤᱴ ᱠᱟᱴᱟᱣ ᱨᱮᱭᱟᱜ ᱠᱳᱱᱳ ᱫᱚᱨᱠᱟᱨ ᱵᱟᱝ ᱛᱟᱦᱮᱱᱟ ᱱᱚᱣᱟ ᱢᱮᱴᱨᱳ ᱠᱟᱨᱰ ᱛᱟᱦᱮᱱ ᱠᱷᱟᱡ᱾ ᱛᱚ ᱜᱟᱛᱮ ᱠᱚ, ᱵᱷᱤᱰᱤᱭᱳ ᱢᱚᱡᱽ ᱯᱮ ᱵᱩᱡᱷᱟᱹᱣ ᱠᱟᱜ ᱠᱷᱟᱡ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱡᱟᱦᱟᱸ ᱴᱷᱮᱡ ᱵᱟᱯᱮ ᱵᱩᱡᱷᱟᱹᱣ ᱠᱟᱜ ᱠᱷᱟᱡ, ᱟᱨ ᱥᱟᱵᱥᱠᱨᱟᱭᱤᱵ ᱛᱟᱵᱚᱱ ᱯᱮ᱾ ᱥᱟᱱᱟᱢ ᱠᱚ ᱡᱚᱦᱟᱨ᱾